ᱴᱚᱞᱟ ᱨᱮ ᱵᱮᱱᱚᱨ ᱞᱟᱜᱟᱣ ᱠᱟᱛᱮ ᱵᱷᱳᱴ ᱵᱚᱨᱡᱚᱱ ᱨᱮᱱᱟᱝ ᱥᱚᱱᱫᱮᱥ ᱠᱚ ᱮᱢ ᱠᱮᱜᱼᱟ ᱚᱥᱚᱱᱵᱟᱹᱱᱤ ᱟᱹᱛᱩ ᱨᱤᱱ ᱦᱚᱲ᱾ ᱢᱚᱱᱛᱨᱤ ᱵᱟᱥᱚᱱᱛᱤ ᱦᱮᱢᱵᱨᱚᱢ ᱟᱡᱟᱜ ᱱᱤᱨᱵᱟᱪᱚᱱ ᱢᱚᱱᱰᱚᱞᱤ ᱨᱮ ᱱᱩᱱᱟᱹᱝ ᱮ ᱵᱤᱠᱟᱥ ᱟᱠᱟᱜᱼᱟ, ᱱᱩᱱᱟᱹᱝ ᱮ ᱵᱤᱠᱟᱥ ᱟᱠᱟᱜᱼᱟ ᱫᱚ ᱦᱚᱲ ᱵᱷᱳᱴ ᱮᱢᱚᱜ ᱞᱟᱹᱜᱤᱫ ᱠᱚ ᱱᱟᱨᱟᱡᱽ ᱩᱛᱟᱹᱨᱚᱜ ᱠᱟᱱᱟ᱾ ᱢᱤᱱᱤᱥᱴᱚᱨ ᱵᱟᱥᱚᱱᱛᱤ ᱦᱮᱢᱵᱨᱚᱢ ᱡᱩᱫᱤ ᱱᱚᱣᱟ ᱵᱷᱤᱰᱤᱭᱳᱭ ᱧᱮᱞᱮᱜᱼᱟ, ᱪᱮ ᱟᱡ ᱨᱤᱱ ᱪᱟᱢᱪᱟ ᱵᱮᱞᱪᱟ ᱠᱚ ᱡᱩᱫᱤ ᱱᱚᱣᱟ ᱵᱷᱤᱰᱤᱭᱳ ᱠᱚ ᱧᱮᱞᱮᱜᱼᱟ, ᱢᱮᱱᱠᱷᱟᱱ ᱪᱚᱥᱢᱟ ᱨᱮᱱᱟᱝ ᱯᱟᱣᱟᱨ ᱠᱚ ᱰᱷᱮᱨ ᱧᱚᱜ ᱢᱟ᱾ ଜଙ୍ଗଲକୁ ରକ୍ଷା କର, ରକ୍ଷା କର, ରକ୍ଷା କର। ଗ୍ରାମ ଜଙ୍ଗଲକୁ ରକ୍ଷା କର। ᱱᱚᱣᱟ ᱪᱤᱛᱟᱹᱨ ᱦᱩᱭᱩᱜ ᱠᱟᱱᱟ ᱵᱟᱥᱚᱱᱛᱤ ᱦᱮᱢᱵᱨᱚᱢᱟᱜ ᱱᱤᱨᱵᱟᱪᱚᱱ ᱢᱚᱱᱰᱚᱞᱤ ᱨᱮ ᱢᱮᱱᱟᱜ ᱚᱥᱚᱱᱵᱚᱱᱤ ᱟᱹᱛᱩ, ᱡᱟᱦᱟᱸ ᱫᱚ ᱴᱷᱟᱹᱠᱩᱨᱢᱩᱸᱰᱟᱹ ᱵᱞᱚᱠ ᱨᱮ ᱢᱮᱱᱟᱜ ᱟᱠᱟᱫᱼᱟ᱾ ᱟᱨ ᱱᱩᱠᱩ ᱦᱮᱢᱵᱨᱚᱢ ᱯᱚᱨᱤᱵᱟᱨ ᱱᱚᱣᱟ ᱱᱤᱨᱵᱟᱪᱚᱱ ᱢᱚᱱᱰᱚᱞᱤ ᱨᱮ 30 ᱥᱟᱞ ᱜᱟᱱ ᱠᱚ ᱥᱟᱥᱚᱱ ᱠᱮᱜᱼᱟ᱾ 30 ᱥᱟᱞ ᱥᱟᱥᱚᱱ ᱛᱟᱭᱚᱢ ᱱᱚᱝᱠᱟ ᱚᱵᱚᱥᱛᱟ ᱠᱚ ᱚᱵᱚᱥᱛᱟ ᱠᱟᱫ ᱠᱚᱣᱟ, ᱦᱚᱲ ᱫᱚ ᱵᱷᱳᱴ ᱮᱢᱚᱜ ᱦᱚᱸ ᱟᱹᱲᱤᱥ ᱜᱮᱠᱚ ᱵᱩᱡᱷᱟᱹᱣᱮᱜᱼᱟ ᱪᱮ ᱨᱟᱹᱜᱤ ᱜᱮᱠᱚ ᱵᱩᱡᱷᱟᱹᱣᱮᱜᱼᱟ᱾ ᱟᱹᱛᱩ ᱦᱚᱲ ᱠᱚ ᱞᱟᱹᱭᱮᱜᱼᱟ ᱫᱚ, ᱟᱹᱛᱩ ᱛᱮ ᱢᱤᱫᱴᱟᱝ ᱵᱮᱥ ᱰᱟᱦᱟᱨ ᱦᱚᱸ ᱵᱟᱹᱱᱩᱜ ᱟᱠᱟᱫᱼᱟ, ᱡᱟᱦᱟᱸ ᱫᱚ ᱜᱟᱹᱰᱤ ᱦᱚᱸ ᱵᱟᱭ ᱵᱚᱞᱚ ᱫᱟᱲᱮᱭᱟᱜ ᱠᱟᱱᱟ᱾ ᱚᱱᱠᱟᱜᱮ ᱚᱱᱟ ᱟᱹᱛᱩ ᱨᱮ ᱟᱨᱦᱚᱸ ᱵᱟᱦᱨᱮ ᱨᱮᱱ ᱦᱚᱲ ᱟᱹᱜᱩ ᱠᱟᱛᱮᱫ ᱚᱸᱰᱮ ᱠᱚ ᱚᱲᱟᱜ ᱫᱩᱣᱟᱹᱨ ᱟᱠᱚ ᱠᱟᱱᱟ᱾ ᱩᱱᱠᱩ ᱞᱟᱹᱜᱤᱫ ᱠᱷᱟᱱ ᱫᱚ ᱡᱮᱛᱮᱭᱟᱜ ᱥᱩᱵᱤᱫᱷᱟ ᱥᱟᱸᱜᱮ ᱥᱟᱸᱜᱮ ᱦᱩᱭ ᱜᱚᱫᱚᱜ ᱠᱟᱱᱟ, ᱢᱮᱱᱠᱷᱟᱱ ᱚᱸᱰᱮ ᱟᱹᱰᱤ ᱥᱮᱫᱟᱭ ᱠᱷᱚᱱ ᱠᱚ ᱵᱟᱥᱟ ᱟᱠᱟᱱ ᱦᱚᱲ ᱠᱚᱣᱟᱜ ᱥᱩᱵᱤᱫᱷᱟ ᱫᱚ ᱪᱮᱫ ᱦᱚᱸ ᱵᱟᱹᱱᱩᱜ ᱟᱠᱟᱫᱼᱟ᱾ ᱱᱚᱣᱟ ᱟᱱᱟᱴ ᱠᱚ ᱤᱫᱤ ᱠᱟᱛᱮᱫ ᱯᱚᱧᱪᱟᱭᱮᱛ ᱚᱯᱷᱤᱥ ᱠᱷᱚᱱ ᱮᱦᱚᱵ ᱠᱟᱛᱮᱫ ᱢᱚᱱᱛᱨᱤ ᱚᱯᱷᱤᱥ ᱵᱷᱳᱨ ᱠᱚ ᱚᱵᱷᱤᱡᱳᱜᱽ ᱟᱠᱟᱫᱼᱟ, ᱢᱮᱱᱠᱷᱟᱱ ᱱᱤᱛᱚᱝ ᱵᱷᱳᱨ ᱢᱚᱱᱛᱨᱤ ᱦᱚᱸ ᱵᱟᱭ ᱠᱚᱭᱚᱜ ᱞᱮᱫ ᱠᱚᱣᱟ᱾ ᱤᱧᱟᱹᱜ ᱧᱩᱛᱩᱢ ᱫᱚ ᱱᱟᱹᱜᱤ ᱦᱮᱢᱵᱨᱚᱢ, ᱟᱥᱚᱱᱵᱚᱱᱤ᱾ ᱪᱮᱫ ᱯᱮ ᱜᱟᱞᱢᱟᱨᱟᱣ ᱠᱮᱫᱼᱟ ᱛᱮᱦᱮᱧ? ᱦᱮᱸ, ᱜᱟᱞᱢᱟᱨᱟᱣ ᱠᱮᱜᱼᱟ ᱞᱮ, ᱟᱞᱮ ᱫᱚ ᱱᱚᱣᱟ ᱨᱟᱥᱛᱟ ᱛᱟᱞᱮ ᱠᱷᱟᱨᱟᱯ ᱜᱮᱭᱟ ᱟᱨ ᱱᱚᱣᱟ ᱥᱠᱩᱞ ᱜᱤᱫᱽᱨᱟᱹ ᱠᱚ ᱵᱟᱠᱚ ᱦᱮᱡ ᱥᱮᱱ ᱫᱟᱲᱮᱭᱟᱜ ᱠᱟᱱᱟ᱾ ᱟᱨ ᱛᱟᱲᱟᱢ ᱠᱚᱛᱮ ᱠᱚ ᱦᱤᱡᱩᱜ ᱥᱮᱱᱚᱜ ᱠᱟᱱᱟ, ᱥᱟᱭᱠᱮᱞ ᱠᱚ ᱢᱮᱱᱟᱜ ᱛᱩᱞᱩᱡ ᱨᱟᱥᱛᱟ ᱴᱷᱤᱠ ᱨᱮᱥᱮ ᱥᱟᱭᱠᱮᱞ ᱛᱮᱠᱚ ᱦᱤᱡᱩᱜ ᱥᱮᱱᱚᱜᱼᱟ᱾ ᱟᱨ ᱱᱚᱝᱠᱟ ᱨᱩᱣᱟᱹ ᱦᱟᱹᱥᱩ ᱦᱚᱲ ᱠᱚᱦᱚᱸ ᱯᱮᱥᱮᱱᱴ ᱠᱚ ᱵᱟᱞᱮ ᱤᱫᱤ ᱫᱟᱲᱮᱭᱟᱠᱚ ᱠᱟᱱᱟ᱾ ᱟᱨ ᱜᱟᱹᱰᱤ ᱢᱟ ᱟᱞᱮ ᱴᱚᱞᱟ ᱵᱟᱭ ᱦᱮᱡ ᱫᱟᱲᱮᱭᱟᱜ ᱠᱟᱱᱟ, ᱜᱚᱜ ᱠᱟᱛᱮ ᱞᱮ ᱤᱫᱤᱭᱮᱫ ᱠᱚᱣᱟ ᱯᱟᱨᱠᱚᱢ ᱛᱮ᱾ ᱯᱟᱨᱠᱚᱢ ᱛᱮᱯᱮ ᱤᱫᱤᱭᱮᱫ? ᱦᱳᱭ, ᱯᱟᱨᱠᱚᱢ ᱛᱮᱞᱮ ᱤᱫᱤᱭᱮᱫ ᱠᱚᱣᱟ᱾ ᱥᱚᱨᱠᱟᱨ ᱯᱮ ᱞᱟᱹᱭ ᱟᱫᱮ ᱛᱟᱦᱮᱸᱫ? ᱥᱚᱨᱠᱟᱨ ᱠᱚᱞᱮ ᱞᱟᱹᱭᱟᱫ ᱛᱟᱦᱮᱸ ᱡᱚ, ᱡᱚᱛᱚ ᱜᱮᱞᱮ ᱞᱟᱹᱭᱟᱫ ᱠᱚᱣᱟ, ᱫᱚᱨᱠᱷᱟᱥᱛᱚ ᱠᱚᱞᱮ ᱮᱢ ᱠᱮᱜᱼᱟ, ᱮᱱᱦᱚᱸ ᱟᱞᱮ ᱫᱚ ᱪᱤᱞᱤ ᱦᱚᱸ ᱵᱟᱠᱚ ᱵᱮᱸᱜᱮᱫ ᱟᱞᱮ ᱠᱟᱱᱟ᱾ ᱪᱮᱫ ᱯᱮ ᱜᱟᱞᱢᱟᱨᱟᱣ ᱢᱤᱫ ᱠᱮᱜᱼᱟ? ᱟᱨ ᱜᱚᱴᱟ ᱞᱮ ᱜᱷᱮᱨᱟᱣ ᱠᱮᱜᱼᱟ ᱟᱨ ᱟᱞᱮ ᱞᱮ ᱜᱟᱞᱢᱟᱨᱟᱣ ᱠᱮᱜᱼᱟ, ᱱᱤᱛᱚᱜ ᱟᱞᱮ ᱢᱟ ᱦᱚᱨ ᱦᱚᱸ ᱛᱟᱞᱮ ᱵᱟᱹᱱᱩᱜ ᱟᱱᱟ, ᱟᱨ ᱵᱷᱳᱴ ᱫᱚ ᱵᱟᱞᱮ ᱮᱢᱚᱜᱼᱟ, ᱦᱚᱨ ᱦᱚᱸ ᱵᱟᱹᱱᱩᱜ ᱟᱱᱟ, ᱟᱨ ᱱᱚᱝᱠᱟ ᱨᱩᱣᱟᱹ ᱦᱟᱹᱥᱩ ᱯᱮᱥᱮᱱᱴ ᱠᱚ ᱜᱚᱜ ᱠᱟᱛᱮ ᱞᱮ ᱤᱫᱤ ᱠᱚᱣᱟ, ᱟᱨ ᱟᱞᱮ ᱫᱚ ᱪᱮᱫ ᱞᱟᱹᱜᱤᱫ ᱵᱷᱳᱴ ᱫᱚᱞᱮ ᱮᱢᱟᱭᱟ? ᱟᱡ ᱫᱚ ᱟᱞᱮᱭᱟᱜ ᱚᱥᱩᱵᱤᱫᱷᱟ ᱜᱮ ᱵᱟᱭ ᱵᱩᱡᱷᱟᱹᱣ ᱞᱮᱭᱟ, ᱟᱨ ᱟᱞᱮ ᱟᱡ ᱵᱷᱳᱴ ᱞᱮ ᱮᱢᱟᱭᱟ? ᱟᱨᱦᱚᱸ ᱱᱚᱜᱼᱚᱭ ᱮᱴᱟᱜ ᱫᱤᱥᱚᱢ ᱨᱮᱱ ᱦᱚᱲ ᱦᱮᱡ ᱠᱟᱛᱮ ᱚᱸᱰᱮ ᱠᱚ ᱚᱲᱟᱜ ᱠᱚᱠᱚ ᱵᱮᱱᱟᱣᱮᱫᱼᱟ, ᱫᱟᱨᱮ ᱠᱚ ᱢᱟᱜ ᱯᱷᱩᱨᱪᱟᱹ ᱠᱮᱜᱼᱟ, ᱟᱨ ᱩᱱᱠᱩ ᱞᱟᱹᱜᱤᱫ ᱠᱷᱟᱱ ᱥᱚᱨᱠᱟᱨᱮ ᱵᱮᱸᱜᱮᱫ ᱠᱮᱜᱼᱟ, ᱟᱞᱮ ᱞᱟᱹᱜᱤᱫ ᱠᱷᱟᱱ ᱵᱟᱭ ᱵᱮᱸᱜᱮᱫᱮᱜᱼᱟ᱾ ᱟᱞᱮ ᱢᱟ ᱱᱩᱱᱟᱹᱜ ᱫᱤᱱ ᱦᱩᱭᱮᱱᱟ, ᱱᱚᱜᱼᱚᱭ 3 ᱵᱚᱨᱥᱚ ᱪᱮ 4 ᱵᱚᱨᱥᱚ ᱜᱟᱱ ᱱᱚᱰᱮ ᱦᱮᱡ ᱠᱟᱛᱮ ᱠᱚ ᱛᱟᱦᱮᱸᱭᱮᱱᱟ, 300 ᱵᱚᱨᱥᱚ ᱠᱚᱨᱮ ᱠᱷᱚᱱ ᱯᱟᱞᱮ ᱠᱚ ᱛᱟᱦᱮᱸ ᱤᱫᱤᱭᱮᱱᱟ ᱠᱚ᱾ ᱢᱟᱱᱮ ᱟᱞᱮ ᱦᱟᱲᱟᱢ, ᱦᱚᱧᱦᱟᱨ ᱦᱟᱲᱟᱢ ᱠᱚ, ᱩᱱᱠᱩ ᱟᱠᱚᱨᱮᱱ ᱵᱟᱵᱟ ᱠᱚᱠᱚ ᱛᱟᱦᱮᱸ ᱠᱟᱱᱟ᱾ ᱟᱠᱚ ᱤᱭᱟᱹ ᱠᱟᱛᱮ ᱱᱤᱛᱚᱜ ᱟᱞᱮ ᱱᱚᱣᱟ ᱫᱤᱥᱚᱢ ᱨᱮ ᱟᱞᱮ ᱦᱮᱡ ᱠᱟᱛᱮ ᱱᱚᱜᱼᱚᱭ ᱟᱞᱮ ᱦᱚᱸᱞᱮ ᱵᱟᱞᱟᱥᱟᱠᱟ ᱠᱮᱜᱼᱟ, ᱜᱚᱲᱚᱢ ᱠᱚᱞᱮ ᱧᱮᱞ ᱠᱮᱫ ᱠᱚᱣᱟ᱾ ᱟᱨ ᱱᱤᱛ ᱨᱮᱦᱚᱸ ᱟᱞᱮᱭᱟᱜ ᱥᱩᱵᱤᱫᱷᱟ ᱜᱮ ᱵᱟᱹᱱᱩᱜ ᱟᱱᱟ, ᱟᱠᱚ ᱠᱷᱟᱱ ᱥᱩᱵᱤᱫᱷᱟ, ᱟᱞᱮ ᱠᱷᱟᱱ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱢᱟᱥᱟᱝ ᱦᱟᱸᱥᱫᱟ᱾ ᱪᱮᱫ ᱯᱮ ᱴᱚᱞᱟ ᱨᱮᱯᱮ ᱜᱟᱞᱢᱟᱨᱟᱣ? ᱴᱚᱞᱟ ᱨᱮᱞᱮ ᱜᱟᱞᱢᱟᱨᱟᱣ ᱠᱟᱱᱟ ᱡᱮ ᱱᱚᱜᱼᱚ ᱱᱩᱱᱟᱹᱜ ᱫᱤᱱ ᱟᱞᱮ ᱢᱤᱴᱤᱝ ᱮᱜᱼᱟ, ᱱᱚᱣᱟ ᱟᱞᱮ ᱴᱚᱞᱟ ᱥᱩᱨ ᱜᱨᱟᱢᱚ ᱡᱚᱝᱜᱚᱞ ᱢᱮᱱᱛᱮ ᱞᱮ ᱫᱚᱦᱚ ᱠᱟᱜᱼᱟ ᱵᱤᱨ, ᱚᱱᱟ ᱩᱱᱠᱩ ᱢᱟᱜ ᱯᱷᱟᱫᱟ ᱠᱟᱛᱮ ᱚᱲᱟᱜ ᱠᱚ ᱫᱩᱣᱟᱹᱨ ᱠᱚ ᱵᱮᱱᱟᱣᱟ, ᱠᱚᱞᱮᱠᱴᱚᱨ, ᱥᱚᱵ ᱠᱚᱞᱮᱠᱴᱚᱨ ᱠᱚᱞᱮ ᱮᱢᱟᱫ ᱠᱚᱣᱟ, ᱵᱤᱰᱤᱳ ᱠᱚ, ᱟᱨ ᱱᱩᱠᱩ ᱪᱤᱞᱤ ᱠᱚ ᱢᱮᱛᱟ ᱠᱚᱣᱟ, ᱛᱚᱥᱤᱞ ᱠᱚ, ᱟᱹᱨᱟᱹᱭ ᱠᱚ, ᱩᱱᱠᱩ ᱡᱚᱛᱚ ᱞᱮ ᱮᱢᱟᱫ ᱠᱚᱣᱟᱞᱮ᱾ ᱮᱱᱛᱮ ᱨᱮᱦᱚᱸ ᱟᱞᱮᱭᱟᱜ ᱠᱟᱛᱷᱟ ᱚᱠᱚᱭ ᱵᱟᱠᱚ ᱟᱸᱡᱚᱢᱟ᱾ ᱟᱨ ᱱᱩᱠᱩ ᱱᱚᱰᱮ ᱠᱷᱚᱱ ᱪᱮᱫ ᱞᱮᱠᱟᱛᱮ ᱱᱩᱠᱩ ᱠᱚ ᱦᱚᱴᱟᱣ ᱠᱚᱢᱟ, ᱱᱟᱞᱮ ᱟᱲᱟᱜ ᱠᱚᱣᱟ, ᱵᱟᱠᱷᱟᱱ ᱫᱚ ᱵᱟᱞᱮ ᱟᱲᱟᱜ ᱠᱚᱣᱟ ᱱᱩᱠᱩ᱾ ᱟᱨ ᱪᱮᱫ ᱚᱥᱩᱵᱤᱫᱷᱟ? ᱟᱨ ᱟᱞᱮᱭᱟᱜ ᱚᱥᱩᱵᱤᱫᱷᱟ ᱦᱩᱭᱩᱜ ᱠᱟᱱᱟ, ᱨᱟᱥᱛᱟ ᱛᱟᱞᱮ ᱵᱟᱹᱪᱩᱜ ᱟᱱᱟ᱾ ᱩᱱᱟᱹᱜ ᱥᱮᱫᱟᱭ ᱦᱩᱭᱱᱟ, 200-300 ᱵᱚᱨᱥᱚ ᱦᱩᱭᱩᱜ ᱠᱟᱱᱟ, ᱮᱱ ᱨᱮᱦᱚᱸ ᱱᱚᱜᱼᱚ ᱱᱚᱝᱠᱟ ᱜᱮ ᱟᱞᱮᱭᱟᱜ ᱨᱟᱥᱛᱟ ᱪᱮᱫ ᱦᱚᱸ ᱵᱟᱹᱪᱩᱜ ᱟᱱᱟ᱾ ᱢᱤᱫᱴᱟᱝ ᱨᱩᱣᱟᱹᱜ ᱦᱚᱲ ᱩᱱᱤ ᱯᱟᱨᱠᱚᱢ ᱛᱮᱞᱮ ᱜᱚᱜ ᱤᱫᱤᱭᱮ ᱠᱟᱱᱟ 2 ᱠᱤᱞᱳᱢᱤᱴᱟᱨ ᱥᱟᱺᱜᱤᱧ ᱪᱟᱢᱯᱟ ᱡᱷᱩᱨ᱾ ᱚᱱᱮ ᱚᱱᱟ ᱠᱷᱟᱹᱛᱤᱨ ᱛᱮ ᱫᱟᱜ ᱦᱚᱸ ᱚᱥᱩᱵᱤᱫᱷᱟ ᱵᱟᱹᱱᱩᱜ ᱟᱱᱟ, ᱥᱩᱵᱤᱫᱷᱟ ᱪᱮᱫ ᱦᱚᱸ ᱵᱟᱹᱪᱩᱜ ᱟᱱᱟ ᱛᱟᱞᱮ ᱟᱞᱮ ᱴᱷᱮᱱ ᱫᱚ᱾ ᱟᱫᱚ ᱪᱮᱫ ᱯᱮ ᱜᱟᱞᱢᱟᱨᱟᱣ ᱠᱮᱫᱟ? ᱟᱞᱮ ᱞᱮ ᱱᱤᱥᱯᱚᱛᱤ ᱟᱠᱟᱱ, ᱱᱮᱥ ᱫᱚ ᱵᱷᱳᱴ ᱵᱟᱞᱮ ᱮᱢᱟ, ᱢᱟᱱᱮ ᱵᱟᱞᱮ ᱮᱢᱟ᱾ ᱚᱠᱚᱭ ᱱᱮᱛᱟ ᱢᱚᱱᱛᱨᱤ ᱱᱚᱰᱮ ᱵᱚᱞᱚᱱᱟ, ᱫᱟᱞᱮᱭᱟᱞᱮ, ᱛᱚᱞᱮᱭᱟᱞᱮ᱾ ᱟᱨ ᱱᱚᱣᱟ ᱪᱤᱛᱟᱹᱨ ᱠᱚ ᱧᱮᱞ ᱠᱟᱛᱮ ᱵᱷᱚᱨᱚᱢ ᱨᱮ ᱟᱞᱚᱯᱮ ᱛᱟᱦᱮᱱᱟ ᱫᱚ᱾ ᱵᱟᱥᱚᱱᱛᱤ ᱦᱮᱢᱵᱨᱚᱢ ᱨᱤᱱ ᱯᱚᱨᱤᱵᱟᱨ 30 ᱵᱚᱨᱥᱚ ᱥᱟᱥᱚᱱ ᱠᱟᱛᱮ ᱞᱟᱡᱟᱣ ᱠᱚ ᱵᱩᱡᱷᱟᱹᱣᱟ᱾ ᱵᱤᱞᱠᱩᱞ ᱞᱟᱡᱟᱣ ᱜᱮ ᱵᱟᱹᱱᱩᱜᱼᱟ ᱛᱟᱠᱚ᱾ ᱵᱟᱹᱠᱤ ᱟᱨ ᱟᱯᱮᱭᱟᱜ ᱠᱚᱢᱮᱱᱴ ᱵᱚᱠᱥ ᱨᱮ᱾